ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱟᱯᱮᱧ ᱢᱮᱛᱟ ᱯᱮ ᱡᱮ ᱤᱭᱩᱴᱩᱵᱽ ᱨᱮ ᱦᱮᱡ ᱟᱠᱟᱱᱟ ᱠᱚ ᱟᱹᱰᱤ ᱦᱚᱲ ᱜᱮ, ᱤᱭᱩᱴᱩᱵᱽ ᱨᱮ ᱦᱮᱡ ᱠᱟᱛᱮ ᱤᱭᱩᱴᱩᱵᱽ ᱨᱮ ᱱᱟᱢ ᱠᱚ ᱡᱚᱥ ᱠᱚ ᱡᱷᱚᱛᱚ ᱠᱟᱢᱟᱣ ᱠᱟᱫᱟ ᱠᱚ, ᱤᱭᱩᱴᱩᱵᱽ ᱠᱷᱚᱱ ᱴᱟᱠᱟ ᱦᱚᱸ ᱤᱱᱠᱟᱢᱮᱫᱼᱟ ᱠᱚ, ᱤᱱᱟᱹ ᱫᱚ ᱥᱟᱹᱨᱤ ᱜᱮ 100% ᱥᱤᱭᱳᱨ᱾ ᱪᱮᱫᱟᱜ ᱥᱮ ᱤᱭᱩᱴᱩᱵᱽ ᱨᱮ ᱦᱮᱡ ᱠᱟᱛᱮ ᱤᱭᱩᱴᱩᱵᱽ ᱨᱮ ᱥᱩᱫᱷᱩ ᱵᱷᱤᱰᱤᱭᱳ ᱡᱮ ᱛᱮᱭᱟᱨᱟᱭ, ᱟᱯᱞᱳᱰᱟᱭ, ᱦᱚᱲ ᱞᱟᱹᱜᱤᱫ ᱵᱷᱤᱰᱤᱭᱳ ᱛᱮᱭᱟᱨᱟᱭ ᱟᱨ ᱟᱭᱟᱜ ᱱᱤᱡᱮᱨ ᱫᱚ ᱵᱟᱭ ᱵᱷᱟᱵᱤ, ᱱᱤᱡᱮᱨᱟᱜ ᱫᱚ ᱵᱟᱭ ᱵᱷᱟᱵᱤ ᱠᱟᱛᱮ ᱦᱚᱲ ᱞᱟᱹᱜᱤᱫ ᱜᱮ ᱥᱩᱫᱷᱩ ᱵᱷᱤᱰᱤᱭᱳ ᱛᱮᱭᱟᱨᱟᱭ, ᱱᱚᱝᱠᱟ ᱫᱚ ᱚᱠᱚᱭ ᱦᱚᱸ ᱵᱟᱠᱚ ᱦᱮᱱᱟᱜ ᱠᱚᱣᱟ ᱤᱭᱩᱴᱩᱵᱽ ᱨᱮ ᱡᱮ ᱱᱤᱡᱮ ᱵᱟᱠᱚ ᱤᱱᱠᱟᱢ ᱠᱟᱛᱮ ᱨᱮᱦᱚᱸ 99% ᱦᱚᱲ ᱜᱮ ᱧᱮᱞ ᱠᱚᱢ ᱤᱱᱠᱟᱢᱮᱫᱼᱟ ᱠᱚ᱾ ᱛᱚ 1% ᱦᱚᱲ ᱞᱟᱹᱭ ᱫᱟᱲᱮᱭᱟᱜ ᱯᱮ ᱡᱮ ᱵᱟᱠᱚ ᱤᱱᱠᱟᱢᱮᱫᱼᱟ ᱠᱚ, ᱡᱟᱥᱴ ᱦᱚᱲ ᱵᱩᱡᱷᱟᱹᱣᱮᱫ ᱠᱚᱣᱟ ᱠᱚ, ᱦᱚᱲ ᱵᱷᱤᱰᱤᱭᱳ ᱛᱮᱭᱟᱨ ᱠᱟᱛᱮ ᱥᱩᱫᱷᱩ ᱦᱚᱲ ᱢᱚᱱᱳᱨᱚᱧᱡᱚᱱᱮᱫ ᱠᱚᱣᱟ ᱠᱚ, ᱱᱚᱝᱠᱟ ᱦᱩᱭ ᱫᱟᱲᱮᱭᱟᱜᱼᱟ᱾ ᱛᱚᱵᱮ ᱧᱮᱞ ᱯᱮ, ᱤᱭᱩᱴᱩᱵᱽ ᱨᱮ 99% ᱦᱚᱲ ᱜᱮ ᱢᱮᱱᱟᱜ ᱠᱚᱣᱟ ᱤᱭᱩᱴᱩᱵᱽ ᱠᱷᱚᱱ ᱤᱱᱠᱟᱢᱮᱫᱼᱟ ᱠᱚ᱾ ᱛᱚ ᱱᱩᱠᱩ ᱤᱱᱠᱟᱢᱮᱫᱼᱟ ᱠᱚ ᱪᱮᱫ ᱞᱮᱠᱟ ᱠᱟᱛᱮ? ᱚᱱᱟ ᱯᱨᱚᱥᱮᱥ ᱠᱚ ᱢᱟ ᱤᱭᱩᱴᱩᱵᱽ ᱨᱮ ᱚᱠᱚᱭ ᱦᱮᱡ ᱟᱠᱟᱱᱟ ᱠᱚ ᱱᱩᱠᱩ ᱜᱮ ᱵᱟᱲᱟᱭᱟ ᱠᱚ᱾ ᱧᱮᱞ ᱯᱮ, ᱤᱭᱩᱴᱩᱵᱽ ᱨᱮ ᱚᱠᱚᱭ ᱤᱱᱠᱟᱢᱮᱫᱼᱟ ᱠᱚ ᱱᱩᱠᱩᱣᱟᱜ ᱤᱱᱠᱟᱢ ᱠᱚ ᱧᱮᱞ ᱟᱵᱚ ᱪᱤᱠᱟᱹ ᱠᱟᱛᱮ? ᱧᱮᱞ ᱯᱮ ᱜᱟᱛᱮ ᱠᱚ, ᱤᱭᱩᱴᱩᱵᱽ ᱨᱮ ᱟᱹᱰᱤ ᱦᱚᱲ ᱢᱮᱱᱟᱜ ᱠᱚ ᱤᱱᱠᱟᱢᱮᱫᱼᱟ ᱠᱚ, ᱟᱨᱚ ᱟᱹᱰᱤ ᱦᱚᱲ ᱢᱮᱱᱟᱜ ᱠᱚ ᱵᱟᱠᱚ ᱤᱱᱠᱟᱢᱮᱫᱼᱟ ᱠᱚ᱾ ᱛᱚᱵᱮ ᱧᱮᱞ ᱯᱮ, ᱡᱟᱦᱟᱸᱭ ᱤᱱᱠᱟᱢᱮᱫᱼᱟ ᱠᱚ ᱤᱭᱩᱴᱩᱵᱽ ᱨᱮ ᱚᱞᱨᱮᱰᱤ ᱢᱚᱱᱤᱴᱟᱭᱡᱮᱥᱚᱱ ᱚᱱ ᱠᱟᱛᱮ ᱤᱱᱠᱟᱢ ᱥᱴᱟᱨᱴ ᱠᱟᱫᱟ ᱠᱚ, ᱱᱩᱠᱩᱣᱟᱜ ᱤᱱᱠᱟᱢ ᱠᱚ ᱧᱮᱞ ᱟᱵᱚ ᱪᱮᱫ ᱞᱮᱠᱟ ᱠᱟᱛᱮ, ᱤᱱᱟᱹᱜᱮ ᱟᱯᱮ ᱛᱮ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱧᱮᱞ ᱯᱮ, ᱤᱧ ᱚᱠᱟ ᱣᱮᱵᱥᱟᱭᱤᱴ ᱛᱤᱧ ᱫᱮᱠᱷᱟᱣ ᱟᱯᱮᱭᱟ᱾ ᱧᱮᱞ ᱯᱮ, ᱥᱳᱥᱟᱞ ᱵᱞᱮᱰ ᱱᱤᱥᱪᱚᱭ ᱣᱮᱵᱥᱟᱭᱤᱴ ᱟᱸᱡᱚᱢ ᱠᱟᱫᱟ ᱯᱮ, ᱧᱮᱞ ᱠᱟᱫᱟ ᱯᱮ᱾ ᱛᱚ ᱡᱟᱦᱟᱸᱭ ᱜᱮ ᱤᱭᱩᱴᱩᱵᱽ ᱨᱮ ᱦᱮᱡ ᱟᱠᱟᱱᱟ ᱯᱮ ᱱᱤᱥᱪᱚᱭ ᱵᱟᱲᱟᱭ ᱜᱮᱭᱟ ᱯᱮ ᱥᱳᱥᱟᱞ ᱵᱞᱮᱰ ᱫᱟᱨᱟᱭ ᱛᱮ ᱪᱮᱫ ᱞᱮᱠᱟ ᱠᱟᱛᱮ ᱤᱭᱩᱴᱩᱵᱽ ᱠᱷᱚᱱ ᱚᱠᱚᱭ ᱪᱮᱫ ᱞᱮᱠᱟ ᱤᱱᱠᱟᱢ ᱱᱚᱣᱟ ᱧᱮᱞ ᱜᱮᱭᱟ ᱠᱚ᱾ ᱡᱟᱦᱟᱸᱭ ᱵᱟᱝ ᱯᱮ ᱵᱟᱲᱟᱭᱟ, ᱡᱟᱦᱟᱸᱭ ᱱᱟᱣᱟ ᱤᱭᱩᱡᱟᱨ ᱦᱚᱭᱛᱳ ᱟᱹᱰᱤ ᱦᱚᱲ ᱢᱮᱱᱟᱜ ᱠᱚᱣᱟ ᱡᱮ ᱵᱟᱠᱚ ᱵᱟᱲᱟᱭ ᱜᱮᱭᱟ ᱠᱚ, ᱟᱨ ᱟᱹᱰᱤ ᱦᱚᱲ ᱢᱮᱱᱟᱜ ᱠᱚᱣᱟ ᱵᱟᱲᱟᱭ ᱜᱮᱭᱟ ᱠᱚ᱾ ᱛᱚᱵᱮ ᱡᱟᱦᱟᱸᱭ ᱵᱟᱠᱚ ᱵᱟᱲᱟᱭᱟ ᱠᱚ, ᱱᱤᱭᱟᱹ ᱵᱷᱤᱰᱤᱭᱳ ᱫᱚ ᱱᱩᱠᱩ ᱞᱟᱹᱜᱤᱫ ᱠᱟᱱᱟ, ᱟᱨ ᱡᱟᱦᱟᱸᱭ ᱵᱟᱲᱟᱭᱟ ᱠᱚ ᱟᱯᱮ ᱵᱷᱤᱰᱤᱭᱳ ᱵᱟᱝ ᱧᱮᱞ ᱠᱟᱛᱮ ᱥᱠᱤᱯ ᱠᱟᱛᱮ ᱪᱟᱞᱟᱣ ᱫᱟᱲᱮᱭᱟᱜᱼᱟ ᱯᱮ᱾ Welcome bake ᱜᱟᱛᱮ ᱠᱚ, ᱱᱤᱛᱚᱜ ᱧᱮᱞ ᱢᱮ ᱟᱹᱵᱤᱱ ᱢᱳᱵᱟᱭᱤᱞ ᱥᱠᱨᱤᱱ ᱦᱮᱡ ᱟᱠᱟᱱᱟ, ᱢᱳᱵᱟᱭᱤᱞ ᱥᱠᱨᱤᱱ ᱦᱮᱡ ᱠᱟᱛᱮ ᱟᱯᱮ ᱠᱨᱳᱢ ᱵᱨᱟᱣᱡᱟᱨ ᱞᱟᱲᱟᱭᱟ ᱯᱮ, ᱴᱷᱤᱠ ᱜᱮᱭᱟ᱾ ᱤᱧ ᱠᱨᱳᱢ ᱵᱨᱟᱣᱡᱟᱨ ᱤᱧ ᱞᱟᱲᱟᱭᱮᱫᱟ, ᱠᱨᱳᱢ ᱵᱨᱟᱣᱡᱟᱨ ᱞᱟᱲᱟ ᱠᱟᱛᱮ ᱟᱯᱮ ᱥᱟᱨᱪ ᱵᱚᱠᱥ ᱨᱮ ᱥᱟᱨᱪ ᱟᱯᱮ socialblade.com, ᱴᱷᱤᱠ ᱜᱮᱭᱟ᱾ ᱤᱧ ᱥᱟᱨᱪ ᱞᱮ, ᱧᱮᱞ ᱢᱮ ᱢᱟᱲᱟᱝ ᱛᱤᱧ ᱥᱟᱨᱪ ᱞᱮᱭᱟ, ᱛᱚ ᱟᱯᱮ ᱱᱚᱣᱟᱴᱟᱜ ᱥᱟᱨᱪ ᱟᱯᱮ socialblade.com, ᱟᱯᱮ ᱚᱞ ᱟᱯᱮ SOCIL socialblade.com YouTube, ᱚᱱᱟ ᱚᱞ ᱞᱮᱠᱷᱟᱱ ᱜᱮ ᱯᱩᱨᱟᱹ ᱣᱮᱵᱥᱟᱭᱤᱴ ᱨᱮ ᱤᱫᱤ ᱯᱮᱭᱟ, ᱴᱷᱤᱠ ᱜᱮᱭᱟ᱾ ᱦᱤᱡᱩᱜ ᱟᱯᱮ, ᱱᱚᱝᱠᱟ ᱡᱚᱠᱷᱚᱱ ᱦᱤᱡᱩᱜ ᱟᱯᱮ, ᱦᱮᱡ ᱠᱟᱛᱮ ᱟᱯᱮ ᱪᱤᱠᱟᱹᱭᱟᱯᱮ, ᱡᱟᱥᱴ ᱚᱱᱮ ᱴᱨᱟᱠ ᱤᱭᱩᱴᱩᱵᱽ ᱮᱱᱟᱞᱟᱭᱥᱤᱥ ᱯᱷᱤᱪᱟᱨ ᱚᱱᱮ ᱚᱱᱠᱟ ᱚᱞ ᱛᱟᱦᱮᱱᱟ ᱥᱮ, ᱟᱯᱮ ᱚᱱᱟ ᱨᱮ ᱠᱞᱤᱠ ᱟᱯᱮ, ᱡᱟᱥᱴ ᱯᱩᱭᱞᱩ ᱨᱮᱜᱮ ᱠᱞᱤᱠ ᱜᱚᱫ ᱠᱟᱜ ᱯᱮ, ᱴᱷᱤᱠ ᱜᱮᱭᱟ᱾ ᱯᱩᱭᱞᱩ ᱨᱮ ᱠᱞᱤᱠ ᱞᱮᱠᱷᱟᱱ ᱜᱮ ᱱᱚᱝᱠᱟ ᱞᱟᱲᱟᱜᱼᱟ, ᱴᱷᱤᱠ ᱜᱮᱭᱟ᱾ ᱱᱚᱣᱟᱴᱟᱜ ᱞᱟᱲᱟ ᱞᱮᱠᱷᱟᱱ ᱜᱮ ᱧᱮᱞ ᱧᱟᱢ ᱟᱯᱮ ᱟᱵᱚᱣᱟᱜ ᱤᱱᱰᱤᱭᱟ ᱢᱚᱫᱽᱫᱷᱮ, ᱴᱚᱯ ᱤᱱᱰᱤᱭᱟ ᱢᱚᱫᱽᱫᱷᱮ ᱧᱮᱞ ᱧᱟᱢ ᱟᱯᱮ ᱴᱚᱯ 25 ᱤᱭᱩᱴᱩᱵᱽ ᱪᱮᱱᱮᱞᱟᱜ ᱧᱩᱛᱩᱢ ᱯᱷᱟᱥᱴ ᱨᱮᱜᱮ ᱦᱮᱡ ᱟᱠᱟᱱᱟ, ᱴᱷᱤᱠ ᱜᱮᱭᱟ᱾ ᱛᱚ ᱟᱵᱚᱣᱟᱜ ᱧᱩᱛᱩᱢ ᱫᱚ ᱱᱚᱰᱮ ᱯᱷᱟᱥᱴ ᱨᱮᱜᱮ ᱵᱟᱝ ᱦᱮᱡ ᱟᱠᱟᱱ ᱨᱮᱦᱚᱸ ᱪᱤᱠᱟᱹ ᱟᱠᱟᱱᱟ, ᱟᱯᱮ ᱦᱮᱡ ᱠᱟᱛᱮ ᱱᱚᱰᱮ ᱥᱟᱨᱪ ᱟᱯᱮ, ᱡᱟᱦᱟᱸ ᱨᱮᱜᱮ ᱥᱟᱨᱪ ᱫᱟᱲᱮᱭᱟᱜ ᱯᱮ, ᱦᱟᱸᱰᱮ ᱦᱚᱸ ᱥᱟᱨᱪ ᱫᱟᱲᱮᱭᱟᱜ ᱯᱮ, ᱱᱚᱰᱮ ᱦᱚᱸ᱾ ᱛᱚ ᱱᱚᱰᱮ ᱮᱱᱴᱟᱨ your user ᱱᱮᱢ, ᱱᱚᱰᱮ ᱥᱟᱨᱪ ᱟᱯᱮ, ᱴᱷᱤᱠ ᱜᱮᱭᱟ᱾ ᱱᱚᱰᱮ ᱦᱤᱡᱩᱜ ᱟᱯᱮ, ᱦᱮᱡ ᱠᱟᱛᱮ ᱱᱚᱰᱮ ᱚᱱᱮ ᱮᱱᱴᱟᱨ your user ᱱᱮᱢ ᱧᱮᱞ ᱢᱮ, ᱮᱱᱴᱟᱨ your user ᱱᱮᱢ ᱱᱚᱰᱮ ᱦᱮᱡ ᱠᱟᱛᱮ ᱚᱞ ᱟᱯᱮ, ᱴᱷᱤᱠ ᱜᱮᱭᱟ᱾ ᱤᱧ ᱥᱟᱵ ᱢᱮ ᱱᱤᱭᱟᱹ ᱥᱚᱢᱚᱭ ᱴᱨᱮᱱᱰᱤᱝ ᱨᱮ ᱪᱟᱞᱟᱜ ᱠᱟᱱᱟ ᱟᱢᱮᱨᱤᱠᱟ ᱨᱮ ᱴᱩᱰᱩ ᱵᱟᱠᱷᱳᱞ, ᱛᱚ ᱟᱢᱮᱨᱤᱠᱟ ᱨᱮ ᱴᱩᱰᱩ ᱵᱟᱠᱷᱳᱞᱟᱜ ᱪᱮᱱᱮᱞ ᱤᱧ ᱥᱟᱨᱪᱟ, ᱴᱷᱤᱠ ᱜᱮᱭᱟ᱾ ᱟᱢᱮᱨᱤᱠᱟ, ᱢᱟᱨᱠᱟ ᱴᱩᱰᱩ ᱵᱟᱠᱷᱟᱞ, ᱴᱩᱰᱩ BAKHOL, America ᱨᱮ ᱴᱩᱰᱩ ᱵᱟᱠᱷᱟᱞ᱾ ᱛᱚ ᱚᱱᱟ ᱚᱱᱮ ᱚᱱᱠᱟ ᱚᱞ ᱠᱟᱫᱟ, ᱥᱟᱵ ᱢᱮ ᱚᱱᱮ ᱚᱱᱟ ᱪᱮᱱᱮᱞ ᱟᱨ ᱟᱢᱮᱨᱤᱠᱟ ᱨᱮ ᱴᱩᱰᱩ ᱵᱟᱠᱷᱟᱞ ᱟᱨ ᱢᱟᱨᱟᱱᱰᱤ ᱯᱷᱮᱢᱮᱞᱤ ᱤᱱ ᱡᱟᱯᱟᱱ ᱴᱨᱮᱱᱰᱤᱝ ᱨᱮ ᱪᱟᱞᱟᱜ ᱠᱟᱱᱟ, ᱴᱷᱤᱠ ᱜᱮᱭᱟ, ᱵᱤᱫᱮᱥᱤ ᱵᱟᱨᱭᱟ ᱪᱮᱱᱮᱞ ᱠᱟᱱᱟ᱾ ᱛᱚ ᱩᱱᱠᱤᱱ ᱛᱤᱱᱟᱹᱜ ᱴᱟᱠᱟ ᱤᱱᱠᱟᱢ ᱮᱫᱟ ᱠᱤᱱ, ᱱᱚᱣᱟ ᱧᱮᱞ ᱟᱵᱚ᱾ ᱥᱟᱵ ᱢᱮ ᱟᱯᱮ ᱱᱚᱰᱮ ᱴᱤᱯᱟᱹᱭᱟᱯᱮ, ᱴᱷᱤᱠ ᱜᱮᱭᱟ, ᱚᱱᱟ ᱥᱟᱨᱪ ᱵᱚᱠᱥ ᱦᱮᱱᱟᱜ ᱥᱮ, ᱚᱱᱟ ᱥᱟᱨᱪ ᱞᱮᱠᱟᱱᱟᱜ ᱱᱚᱰᱮ ᱴᱤᱯᱟᱹᱭᱟᱯᱮ, ᱴᱤᱯᱟᱹ ᱞᱮᱠᱷᱟᱱ ᱜᱮ ᱧᱮᱞ ᱯᱮ ᱚᱴᱳᱢᱮᱴᱤᱠᱞᱤ ᱟᱞᱟᱫᱟ ᱤᱫᱤ ᱯᱮᱭᱟ, ᱴᱷᱤᱠ ᱜᱮᱭᱟ᱾ ᱧᱮᱞ ᱯᱮ ᱦᱮᱡ ᱮᱱᱟ, ᱯᱩᱨᱟᱹ ᱪᱮᱱᱮᱞ ᱨᱮ ᱦᱮᱡ ᱮᱱᱟ, ᱴᱷᱤᱠ ᱜᱮᱭᱟ᱾ ᱧᱮᱞ ᱯᱮ ᱚᱱᱟ ᱟᱢᱮᱨᱤᱠᱟ ᱨᱮ ᱴᱩᱰᱩ ᱵᱟᱠᱷᱳᱞ, ᱧᱮᱞ ᱧᱟᱢᱮᱫᱼᱟ ᱯᱮ, ᱢᱟ ᱧᱮᱞ ᱢᱮ ᱟᱢᱮᱨᱤᱠᱟ ᱨᱮ ᱴᱩᱰᱩ ᱵᱟᱠᱷᱳᱞᱟᱜ ᱪᱮᱱᱮᱞ ᱚᱴᱳᱢᱮᱴᱤᱠᱞᱤ ᱦᱮᱡ ᱟᱠᱟᱱᱟ, ᱧᱮᱞ ᱧᱟᱢᱮᱫᱼᱟ ᱯᱮ᱾ ᱛᱚ ᱟᱢᱮᱨᱤᱠᱟ ᱨᱮ ᱴᱩᱰᱩ ᱵᱟᱠᱷᱳᱞᱟᱜ ᱪᱮᱱᱮᱞ ᱢᱟᱛᱨᱚ ᱥᱟᱛᱴᱤ ᱵᱷᱤᱰᱤᱭᱳ ᱢᱮᱱᱟᱜ ᱛᱟᱭᱟ, ᱥᱟᱛᱴᱤ ᱵᱷᱤᱰᱤᱭᱳ ᱢᱮᱱᱟᱜ ᱛᱟᱭᱟ᱾ ᱟᱨ ᱥᱟᱵᱥᱠᱨᱟᱭᱵᱟᱨ ᱧᱮᱞ ᱢᱮ ᱯᱮ 17,000 ᱠᱷᱚᱱ ᱡᱟᱹᱥᱛᱤ, 17,000 ᱜᱮ ᱯᱩᱨᱟᱹ ᱵᱷᱟᱡᱟ ᱩᱛᱟᱹᱨ ᱠᱟᱱ ᱛᱟᱭᱟ ᱠᱚ᱾ ᱵᱷᱤᱭᱩᱥ ᱧᱮᱞᱮᱫᱼᱟ ᱯᱮ ᱛᱚ, 4 ᱞᱟᱠᱷ ᱠᱷᱚᱱ ᱡᱟᱹᱥᱛᱤ ᱵᱷᱤᱭᱩᱥ ᱩᱛᱟᱹᱨ ᱟᱠᱟᱱ ᱛᱟᱭᱟ, ᱧᱮᱞᱮᱫ ᱢᱮ ᱯᱮ᱾ ᱧᱮᱞ ᱢᱮ ᱯᱮ, ᱮᱵᱟᱨᱮ ᱥᱟᱵ ᱢᱮ ᱱᱚᱣᱟ ᱪᱮᱱᱮᱞ ᱨᱮ ᱦᱮᱡ ᱮᱱᱟ ᱯᱮ, ᱮᱵᱟᱨᱮ ᱚᱱᱮ ᱚᱱᱟ ᱪᱮᱱᱮᱞ ᱨᱮ ᱦᱮᱡ ᱟᱠᱟᱱᱟ ᱯᱮ, ᱮᱵᱟᱨᱮ ᱱᱚᱣᱟ ᱪᱮᱱᱮᱞ ᱨᱮ ᱴᱤᱯᱟᱹ ᱞᱮᱠᱷᱟᱱ ᱜᱮ ᱚᱠᱚᱭ ᱛᱤᱱᱟᱹᱜ ᱴᱟᱠᱟ ᱤᱱᱠᱟᱢ ᱮᱫᱟ ᱱᱚᱣᱟ ᱦᱤᱡᱩᱜ ᱧᱮᱞ ᱧᱟᱢᱟ ᱯᱮ, ᱴᱷᱤᱠ ᱜᱮᱭᱟ᱾ ᱧᱮᱞ ᱯᱮ ᱪᱮᱱᱮᱞ ᱨᱮ ᱦᱮᱡ ᱮᱱᱟ ᱯᱮ, ᱪᱮᱱᱮᱞ ᱴᱤᱯᱟᱹ ᱠᱟᱹᱫᱟᱹᱧ, ᱴᱷᱤᱠ ᱜᱮᱭᱟ᱾ ᱧᱮᱞ ᱯᱮ ᱚᱱᱟ ᱪᱮᱱᱮᱞ ᱨᱮ ᱴᱤᱯᱟᱹ ᱥᱚᱸᱜᱮ ᱧᱮᱞ ᱯᱮ ᱢᱤᱫᱴᱤᱝ ᱟᱞᱟᱫᱟ ᱢᱤᱫᱴᱤᱝ ᱞᱟᱲᱟᱭᱮᱱᱟ, ᱳᱭᱮᱵᱥᱟᱭᱤᱴ ᱞᱮᱠᱟ ᱞᱟᱲᱟᱭᱮᱱᱟ, ᱴᱷᱤᱠ ᱜᱮᱭᱟ᱾ ᱮᱵᱟᱨᱮ ᱱᱚᱣᱟ ᱡᱩᱢ ᱠᱟᱛᱮ ᱡᱟᱥᱴ ᱫᱮᱠᱷᱟᱣ ᱯᱮ ᱠᱟᱹᱱᱟᱹᱧ, ᱧᱮᱞ ᱯᱮ, ᱧᱮᱞ ᱢᱮ ᱯᱮ ᱟᱡ ᱚᱴᱳᱢᱮᱴᱤᱠᱞᱤ ᱢᱚᱱᱤᱴᱟᱭᱡᱮᱥᱚᱱ ᱚᱱ ᱟᱠᱟᱫᱟᱭ ᱤᱱᱟᱹ ᱪᱮᱱᱮᱞ ᱨᱮ, ᱴᱷᱤᱠ ᱜᱮᱭᱟ᱾ ᱢᱚᱱᱤᱴᱟᱭᱡᱮᱥᱚᱱ ᱚᱱ ᱟᱠᱟᱫ ᱛᱮ ᱧᱮᱞ ᱢᱮ ᱯᱮ ᱡᱟᱥᱴ 2027 ᱨᱮᱜᱮ ᱞᱟᱲᱟ ᱠᱟᱫᱟ, ᱤᱭᱩᱡᱟᱨ ᱡᱚᱭᱮᱱ ᱟᱠᱟᱫᱟ, ᱧᱮᱞ ᱢᱮ ᱡᱩᱱ ᱨᱮᱱᱟᱜ 20 ᱛᱟᱹᱨᱤᱠᱷ ᱡᱚᱭᱮᱱ ᱟᱠᱟᱫᱟᱭ, ᱧᱮᱞ ᱢᱮ ᱚᱱᱟ ᱡᱩᱱ ᱨᱮᱱᱟᱜ 20 ᱛᱟᱹᱨᱤᱠᱷ ᱡᱚᱭᱮᱱ ᱟᱠᱟᱫᱟᱭ, ᱟᱨ ᱧᱮᱞ ᱢᱮ ᱯᱮ ᱟᱨ ᱚᱞᱨᱮᱰᱤ ᱱᱚᱰᱮ ᱤᱱᱠᱟᱢ ᱦᱚᱸ ᱥᱴᱟᱨᱴ ᱟᱠᱟᱱ ᱛᱟᱭᱟ᱾ ᱧᱮᱞ ᱢᱮ ᱯᱮ ᱚᱱᱮ, ᱧᱮᱞ ᱢᱮ ᱱᱚᱰᱮ ᱫᱚ ᱧᱮᱞ ᱧᱟᱢᱟ ᱯᱮ ᱚᱱᱮ ᱚᱸᱰᱮ ᱴᱷᱮᱱ ᱢᱟᱱᱛᱷᱞᱤ ᱤᱱᱠᱟᱢ, ᱟᱨ ᱱᱚᱣᱟ ᱫᱚ ᱦᱩᱭᱩᱜ ᱠᱟᱱᱟ ᱤᱭᱟᱨᱞᱤ, ᱵᱚᱪᱷᱚᱨ ᱨᱮ ᱤᱱᱠᱟᱢ, ᱴᱷᱤᱠ ᱜᱮᱭᱟ᱾ ᱛᱚᱵᱮ ᱜᱟᱛᱮ ᱠᱚ ᱤᱧᱤᱧ ᱞᱟᱹᱭ ᱟᱯᱮ ᱠᱟᱱᱟ, ᱚᱱᱟ ᱪᱮᱱᱮᱞ ᱫᱚ ᱱᱤᱭᱟᱹ ᱮᱭ ᱤᱱᱠᱟᱢ ᱥᱴᱟᱨᱴ ᱟᱠᱟᱫᱟᱭ, ᱴᱷᱤᱠ ᱜᱮᱭᱟ, ᱚᱱᱟ ᱪᱮᱱᱮᱞ ᱟᱨ ᱢᱟᱨᱟᱱᱰᱤ ᱯᱷᱮᱢᱮᱞᱤ ᱤᱱ ᱡᱟᱯᱟᱱ, ᱚᱱᱟ ᱵᱟᱨᱭᱟ ᱪᱮᱱᱮᱞ, ᱴᱷᱤᱠ ᱜᱮᱭᱟ᱾ ᱟᱯᱮ ᱤᱱᱟᱹ ᱳᱭᱮᱵᱥᱟᱭᱤᱴ ᱫᱟᱨᱟᱭ ᱛᱮ ᱧᱮᱞ ᱯᱮ, ᱟᱯᱮ ᱱᱚᱰᱮ ᱜᱮ ᱦᱤᱡᱩᱜ ᱟᱯᱮ, ᱚᱱᱮ ᱚᱸᱰᱮ ᱴᱷᱮᱱ ᱦᱤᱡᱩᱜ ᱟᱯᱮ, ᱚᱱᱮ ᱚᱸᱰᱮ ᱴᱷᱮᱱ ᱦᱤᱡᱩᱜ ᱟᱯᱮ, ᱦᱮᱡ ᱠᱟᱛᱮ ᱜᱮ ᱥᱟᱨᱪ ᱞᱮᱠᱷᱟᱱ ᱜᱮ ᱦᱩᱭᱩᱜ ᱛᱟᱯᱮᱭᱟ, ᱴᱷᱤᱠ ᱜᱮᱭᱟ᱾ ᱱᱚᱝᱠᱟ ᱠᱟᱛᱮ ᱜᱮ ᱧᱮᱞ ᱟᱯᱮ, ᱟᱯᱮ ᱡᱟᱦᱟᱸ ᱪᱮᱱᱮᱞ ᱜᱮ ᱧᱮᱞ ᱟᱯᱮ, ᱱᱚᱝᱠᱟ ᱠᱟᱛᱮ ᱜᱮ ᱧᱮᱞ ᱞᱮᱠᱷᱟᱱ ᱜᱮ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ᱾ ᱚᱱᱮ ᱚᱸᱰᱮ ᱴᱷᱮᱱ, ᱴᱷᱤᱠ ᱜᱮᱭᱟ, ᱚᱱᱮ ᱚᱸᱰᱮ ᱴᱷᱮᱱ ᱤᱱᱴᱟᱨ ᱤᱭᱩᱡᱟᱨ ᱱᱮᱢ, ᱱᱚᱰᱮ ᱦᱮᱡ ᱠᱟᱛᱮ ᱟᱯᱮ ᱥᱟᱨᱪ ᱠᱟᱛᱮ ᱧᱮᱞ ᱞᱮᱠᱷᱟᱱ ᱜᱮ ᱟᱯᱮ ᱧᱮᱞ ᱫᱟᱲᱮᱭᱟᱜᱼᱟ ᱯᱮ, ᱴᱷᱤᱠ ᱜᱮᱭᱟ᱾ ᱟᱥᱟ ᱠᱚᱨᱮ ᱛᱟᱦᱮᱱᱟ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ ᱡᱟᱦᱟᱸᱭ᱾ ᱛᱚᱵᱮ ᱦᱮᱸ ᱜᱟᱛᱮ ᱠᱚ, ᱟᱨ ᱢᱤᱫᱴᱮᱱ ᱠᱟᱛᱷᱟᱧ ᱞᱟᱹᱭ ᱟᱯᱮ ᱠᱟᱱᱟ, ᱛᱚᱵᱮ ᱡᱟᱦᱟᱸᱭᱟᱜ ᱪᱮᱱᱮᱞ ᱨᱮ ᱥᱟᱵᱥᱠᱨᱟᱭᱵᱟᱨ ᱩᱠᱩ ᱠᱟᱠᱚᱣᱟᱭ, ᱱᱩᱠᱩᱣᱟᱜ ᱪᱮᱱᱮᱞ ᱨᱮᱫᱚ ᱵᱟᱝ ᱯᱮ ᱧᱮᱞ ᱫᱟᱲᱮᱭᱟᱜᱼᱟ, ᱚᱱᱟ ᱫᱚ 100% ᱥᱤᱭᱳᱨ ᱠᱟᱛᱷᱟ ᱠᱟᱱᱟ᱾